ᱨᱮᱸᱜᱮᱡ ᱚᱲᱟᱜ ᱨᱮᱱ ᱦᱚᱸ ᱠᱚᱲᱟ ᱠᱚᱠᱚ ᱞᱟᱦᱟ ᱫᱟᱲᱮᱭᱟᱜᱼᱟ ᱟᱨ ᱥᱚᱢᱟᱡᱽ ᱠᱚ ᱨᱩᱠᱷᱤᱭᱟᱹ ᱫᱟᱲᱮᱭᱟᱜᱼᱟ᱾ ᱱᱚᱝᱠᱟᱱ ᱦᱚᱲ ᱡᱟᱦᱟᱸ ᱥᱮᱫ ᱵᱚᱱ ᱞᱟᱦᱟ ᱠᱚᱣᱟ, ᱪᱮᱫᱟᱜ ᱥᱮ ᱚᱠᱚᱭ ᱛᱤᱸᱜᱩ ᱫᱟᱲᱮᱭᱟᱜᱼᱟ, ᱟᱵᱚ ᱞᱟᱹᱜᱤᱫ ᱚᱠᱚᱭ ᱠᱟᱹᱢᱤ ᱫᱟᱲᱮᱭᱟᱜᱼᱟ, ᱩᱱᱤ ᱵᱚᱱ ᱞᱟᱦᱟᱭᱮᱭᱟ ᱟᱨ ᱩᱱᱤ ᱵᱚᱱ ᱛᱤᱸᱜᱩᱭᱮᱭᱟ᱾ ᱡᱟᱦᱟᱸ ᱫᱚ ᱪᱮᱛᱟᱱ ᱨᱮ ᱟᱵᱚᱣᱟᱜ ᱨᱮᱸᱜᱮᱡ ᱛᱮᱛᱟᱝ ᱮ ᱫᱚᱦᱚ ᱫᱟᱲᱮᱭᱟᱜ ᱢᱟ, ᱡᱟᱦᱟᱸ ᱫᱚ ᱪᱮᱛᱟᱱ ᱨᱮ ᱟᱵᱚᱣᱟᱜ ᱨᱮᱸᱜᱮᱡ ᱛᱮᱛᱟᱝ ᱮ ᱞᱟᱹᱭ ᱫᱟᱲᱮᱭᱟᱜ ᱢᱟ, ᱟᱵᱚ ᱞᱟᱹᱜᱤᱫ ᱠᱟᱹᱢᱤ ᱚᱨ ᱯᱷᱮᱰ ᱫᱟᱲᱮᱭᱟᱜ ᱢᱟ ᱪᱮᱛᱟᱱ ᱠᱷᱚᱱ᱾ ᱪᱮᱫᱟᱜ ᱥᱮ ᱱᱤᱛ ᱦᱟᱹᱵᱤᱡ ᱵᱚᱱ ᱧᱮᱞ ᱟᱹᱜᱩ ᱟᱠᱟᱫᱟ ᱡᱮ ᱚᱠᱚᱭ ᱫᱚ ᱡᱟᱡᱽ ᱫᱚ ᱚᱱᱠᱟᱱ ᱦᱚᱲ ᱜᱮᱠᱚ ᱦᱚᱦᱚ ᱟᱠᱚᱣᱟ ᱡᱟᱦᱟᱸᱭ ᱴᱷᱮᱱ ᱫᱚ ᱯᱚᱭᱥᱟ ᱴᱟᱠᱟ ᱢᱮᱱᱟᱜᱼᱟ᱾ ᱡᱟᱦᱟᱸᱭ ᱫᱚ 10,000, 15,000, 20,000 ᱮ ᱮᱢ ᱫᱟᱲᱮ, ᱩᱱᱤ ᱜᱮᱠᱚ ᱱᱮᱛᱟ, ᱩᱱᱤ ᱜᱮ ᱪᱤᱯ ᱜᱮᱥᱴ ᱠᱚ ᱵᱮᱱᱟᱜ ᱠᱟᱱᱟ᱾ ᱟᱨ ᱞᱮᱠᱤᱱ ᱥᱟᱹᱨᱤ ᱠᱟᱛᱷᱟᱧ ᱢᱮᱱᱟ, ᱟᱵᱚ ᱠᱚ ᱴᱷᱮᱱ ᱯᱚᱭᱥᱟ ᱴᱟᱠᱟ ᱫᱚ ᱵᱟᱹᱱᱩᱜᱼᱟ᱾ ᱟᱨ ᱱᱚᱣᱟ ᱡᱮ ᱱᱚᱛᱮ ᱵᱚᱱ ᱦᱤᱡᱩᱜ ᱠᱟᱱᱟ, ᱱᱚᱣᱟ ᱫᱚ ᱫᱩᱞᱟᱹᱲ ᱠᱟᱱᱟ ᱟᱵᱚᱣᱟᱜ, ᱟᱨ ᱟᱵᱚᱣᱟᱜ ᱧᱩᱛᱩᱢ ᱫᱚ ᱵᱟᱝ, ᱟᱵᱚᱣᱟᱜ ᱪᱮᱦᱨᱟ ᱫᱚ ᱵᱟᱝ, ᱟᱵᱚᱣᱟᱜ ᱠᱟᱹᱢᱤ ᱠᱟᱱᱟ᱾ ᱟᱵᱚᱣᱟᱜ ᱥᱚᱢᱟᱡᱽ ᱞᱟᱹᱜᱤᱫ ᱟᱵᱚ ᱡᱮ ᱫᱤᱞ ᱫᱟᱲᱮ ᱟᱛᱮ ᱵᱚᱱ ᱠᱟᱹᱢᱤᱭᱮᱫ ᱠᱟᱱ, ᱱᱚᱣᱟ ᱠᱟᱹᱢᱤ, ᱚᱱᱟ ᱫᱩᱞᱟᱹᱲ ᱠᱟᱱ ᱜᱮᱭᱟ ᱥᱚᱢᱟᱡᱽ ᱨᱮᱭᱟᱜ ᱡᱤᱱᱤᱥ᱾ ᱱᱚᱰᱮᱧ ᱥᱮᱴᱮᱨ ᱟᱠᱟᱱᱟ ᱤᱧ ᱱᱚᱣᱟ ᱛᱟᱞᱟᱨᱮ᱾ ᱟᱵᱚ ᱠᱚ ᱟᱭᱢᱟ ᱞᱟᱹᱴᱩ ᱞᱟᱹᱴᱩ ᱯᱚᱭᱥᱟ ᱴᱟᱠᱟ ᱣᱟᱞᱟ ᱢᱮᱱᱟᱜ ᱠᱚᱣᱟ, ᱱᱩᱠᱩ ᱠᱚ ᱦᱮᱡ ᱫᱟᱲᱮᱭᱟᱜᱼᱟ 50,000, 20,000, 1 ᱞᱟᱠᱷ ᱮᱢ ᱠᱟᱛᱮ᱾ ᱞᱮᱠᱤᱱ ᱱᱤᱛ ᱱᱚᱝᱠᱟ ᱡᱚᱵ ᱵᱚᱱ ᱧᱮᱞ ᱧᱟᱢ ᱮᱫᱟ ᱠᱤ ᱦᱮᱸ, ᱨᱮᱸᱜᱮᱡ ᱚᱲᱟᱜ ᱨᱮᱱ ᱦᱚᱸ ᱠᱚᱲᱟ ᱱᱚᱝᱠᱟ ᱵᱮᱱᱟᱣ ᱠᱟᱛᱮ ᱠᱚ ᱦᱮᱡ ᱫᱟᱲᱮᱭᱟᱜᱼᱟ, ᱥᱮ ᱨᱮᱸᱜᱮᱡ ᱚᱲᱟᱜ ᱨᱮᱱ ᱦᱚᱸ ᱠᱚᱲᱟ ᱠᱚᱠᱚ ᱞᱟᱦᱟ ᱫᱟᱲᱮᱭᱟᱜᱼᱟ ᱟᱨ ᱥᱚᱢᱟᱡᱽ ᱠᱚ ᱨᱩᱠᱷᱤᱭᱟᱹ ᱫᱟᱲᱮᱭᱟᱜᱼᱟ᱾ ᱱᱤᱛ ᱟᱵᱚ ᱪᱮᱛᱟᱱ ᱨᱮ ᱟᱹᱰᱤ ᱢᱟᱨᱟᱝ ᱡᱤᱢᱢᱮᱫᱟᱨᱤ ᱢᱮᱱᱟᱜᱼᱟ ᱟᱵᱚ ᱥᱚᱢᱟᱡᱽ ᱞᱟᱹᱜᱤᱫ, ᱠᱤ ᱟᱵᱚ ᱥᱚᱢᱟᱡᱽ, ᱟᱵᱚᱣᱟᱜ ᱥᱚᱢᱟᱡᱽ ᱞᱟᱹᱜᱤᱫ ᱪᱮᱫ ᱞᱮᱠᱟ ᱵᱚᱱ ᱨᱚᱲᱟ, ᱪᱮᱫ ᱞᱮᱠᱟ ᱵᱚᱱ ᱞᱟᱹᱲᱦᱟᱹᱭᱟ ᱟᱨ ᱪᱮᱫ ᱞᱮᱠᱟ ᱵᱚᱱ ᱞᱟᱦᱟᱭᱟ᱾ ᱟᱵᱚ ᱪᱮᱛᱟᱱ ᱨᱮ, ᱠᱷᱟᱥ ᱠᱟᱨ ᱡᱩᱣᱟᱹᱱ ᱠᱚ ᱞᱟᱹᱜᱤᱫ ᱤᱧ ᱢᱮᱱᱟ, ᱵᱟᱨᱚᱢᱵᱟᱨ ᱤᱧ ᱢᱮᱱᱟ, ᱪᱮᱫᱟᱜ ᱥᱮ ᱦᱟᱯᱲᱟᱢ ᱦᱟᱲᱟᱢ ᱠᱚᱫᱚ ᱢᱤᱫ ᱫᱷᱟᱣ ᱠᱚ ᱡᱤᱨᱟᱹᱜ ᱠᱟᱱᱟ ᱦᱟᱸᱜ᱾ ᱱᱤᱛ ᱫᱚᱠᱚ ᱥᱤᱱᱤᱭᱟᱨ ᱱᱟ, ᱜᱤᱫᱽᱨᱟᱹ ᱯᱤᱫᱽᱨᱟᱹ ᱠᱚ ᱦᱩᱭᱱᱟ, ᱵᱟᱯᱞᱟ ᱠᱮᱫ ᱠᱚᱣᱟ ᱠᱚ, ᱜᱚᱲᱚᱢ ᱜᱤᱫᱽᱨᱟᱹ ᱥᱟᱶ ᱠᱚ ᱜᱟᱛᱮ ᱠᱟᱱᱟ᱾ ᱞᱮᱠᱤᱱ ᱟᱵᱚ ᱫᱚ ᱱᱤᱛ ᱫᱚ ᱡᱟᱦᱟᱸᱭ ᱡᱩᱣᱟᱹᱱ ᱠᱚᱲᱟ ᱠᱚ ᱠᱟᱱᱟ ᱵᱚᱱ, ᱡᱟᱦᱟᱸᱭ ᱞᱚᱞᱚ ᱢᱟᱭᱟᱢ ᱱᱤᱛ ᱦᱮᱰᱮᱡᱚᱜ ᱠᱟᱱᱟ, ᱡᱟᱦᱟᱸᱭ ᱢᱟᱭᱟᱢ, ᱟᱵᱚ ᱠᱚᱣᱟᱜ ᱥᱚᱢᱟᱡᱽ ᱨᱮᱭᱟᱜ ᱨᱩᱠᱷᱤᱭᱟᱹ ᱨᱟᱠᱷᱟ ᱞᱟᱹᱜᱤᱫ ᱟᱵᱚ ᱠᱚᱣᱟᱜ ᱱᱤᱛ ᱡᱤᱢᱢᱮᱫᱟᱨᱤ ᱢᱮᱱᱟᱜᱼᱟ᱾ ᱠᱤ ᱥᱚᱢᱟᱡᱽ ᱨᱮ ᱢᱤᱫ ᱫᱩᱠ ᱛᱟᱠᱞᱤᱯ ᱦᱮᱡ ᱠᱚᱨᱮ ᱟᱵᱚ ᱥᱟᱶᱛᱮ ᱥᱚᱢᱟᱡᱽ ᱨᱮ ᱠᱮᱴᱮᱡ ᱵᱚ ᱛᱤᱸᱜᱩ ᱫᱟᱨᱟᱢ ᱠᱚᱢᱟ᱾ ᱡᱟᱦᱟᱸᱭ ᱜᱮ ᱚᱱᱠᱟᱱ ᱦᱚᱲ, ᱡᱟᱦᱟᱸᱭ ᱟᱵᱚ ᱥᱚᱢᱟᱡᱽ ᱵᱤᱨᱩᱫᱷ ᱛᱮ ᱵᱟᱹᱲᱤᱡ ᱠᱚᱭᱚᱜ ᱢᱟ, ᱥᱚᱢᱟᱡᱽ ᱵᱤᱨᱩᱫᱷ ᱵᱟᱹᱲᱤᱡ ᱠᱟᱹᱢᱤ ᱢᱟ, ᱩᱱᱤ ᱦᱚᱲ ᱛᱤ ᱩᱫᱩᱜ ᱠᱟᱛᱮ ᱚᱸᱰᱮ ᱠᱷᱚᱱ ᱵᱚᱱ ᱞᱟᱜᱟ ᱫᱟᱲᱮᱭᱟᱭ ᱢᱟ᱾ ᱱᱚᱝᱠᱟ ᱥᱚᱢᱟᱡᱽ ᱜᱮ ᱟᱵᱚᱣᱟᱜ ᱨᱟᱥᱴᱨᱚ᱾ ᱟᱨ ᱯᱩᱨᱟᱹᱯᱩᱨᱤ ᱵᱤᱥᱣᱟᱥ ᱢᱮᱱᱟᱜᱼᱟ ᱠᱤ ᱱᱚᱣᱟ ᱫᱚᱞ ᱵᱚᱱ ᱵᱚᱫᱚᱞᱟ᱾ ᱟᱨ ᱱᱚᱝᱠᱟ ᱵᱚᱱ ᱵᱚᱫᱚᱞᱟ ᱠᱤ ᱱᱚᱝᱠᱟᱱ ᱦᱚᱲ ᱡᱟᱦᱟᱸ ᱥᱮᱫ ᱵᱚᱱ ᱞᱟᱦᱟ ᱠᱚᱣᱟ, ᱪᱮᱫᱟᱜ ᱥᱮ ᱡᱚᱛᱚ ᱠᱤᱪᱷᱩ ᱨᱮ ᱞᱟᱦᱟ, ᱡᱚᱛᱚ ᱡᱤᱱᱤᱥ ᱨᱮ ᱟᱵᱚ ᱠᱚ ᱞᱟᱦᱟ ᱫᱚᱨᱠᱟᱨ ᱠᱟᱱᱟ᱾ ᱟᱨᱛᱷᱤᱠ ᱨᱩᱯ ᱛᱮ ᱠᱟᱱ, ᱨᱟᱡᱽᱱᱤᱛᱤᱠ ᱨᱩᱯ ᱛᱮ ᱠᱟᱱ, ᱥᱟᱢᱟᱡᱤᱠ ᱨᱩᱯ ᱛᱮ ᱠᱟᱱ, ᱥᱮᱠᱥᱚᱱᱤᱠ ᱨᱩᱯ ᱛᱮ ᱠᱟᱱ, ᱡᱚᱛᱚ ᱨᱮ ᱞᱟᱦᱟ ᱨᱮᱜᱮ ᱱᱤᱛ ᱞᱟᱹᱠᱛᱤ ᱠᱟᱱ ᱛᱟᱵᱚᱱᱟ᱾ ᱪᱮᱫᱟᱜ ᱥᱮ ᱱᱚᱣᱟ 5 ᱵᱚᱪᱷᱚᱨ ᱜᱮ ᱠᱟᱱᱟ᱾ ᱟᱜᱟᱨ ᱱᱚᱣᱟ 5 ᱵᱚᱪᱷᱚᱨ ᱨᱮ ᱵᱟᱵᱚᱱ ᱵᱚᱫᱚᱞ ᱞᱮᱱᱟ, ᱱᱚᱣᱟ 5 ᱵᱚᱪᱷᱚᱨ ᱨᱮ ᱵᱟᱵᱚᱱ ᱞᱟᱦᱟ ᱞᱮᱱᱟ, ᱛᱚ ᱦᱤᱡᱩᱜ ᱠᱟᱱ ᱫᱟᱨᱟᱢ ᱫᱚ ᱢᱮᱫ ᱨᱮ ᱢᱮᱫ ᱠᱚᱭᱚᱜ ᱠᱟᱛᱮ ᱵᱟᱵᱚᱱ ᱨᱚᱲ ᱫᱟᱲᱮᱭᱟᱠᱚᱣᱟ ᱮᱴᱟᱜ ᱡᱟᱹᱛᱤ ᱠᱚ᱾ ᱱᱤᱭᱟᱹ ᱥᱚᱢᱚᱭ ᱵᱚᱫᱚᱞ ᱞᱟᱹᱜᱤᱫ ᱠᱟᱱᱟ᱾ ᱟᱨ ᱱᱤᱭᱟᱹ ᱥᱚᱢᱚᱭ ᱫᱚ ᱯᱚᱭᱥᱟ ᱛᱮᱫᱚ ᱵᱟᱝ, ᱴᱟᱠᱟ ᱛᱮᱫᱚ ᱵᱟᱝ, ᱦᱟᱺᱰᱤ ᱛᱮᱫᱚ ᱵᱟᱝ, ᱥᱩᱠᱨᱤ ᱡᱤᱞ ᱛᱮᱫᱚ ᱵᱟᱝ᱾ ᱱᱚᱣᱟ ᱫᱚᱢ ᱫᱚ ᱟᱢᱨᱮᱱ ᱠᱚᱲᱟ, ᱟᱢᱨᱮᱱ ᱜᱤᱫᱽᱨᱟᱹ, ᱟᱢᱨᱮᱱ ᱵᱟᱵᱟ, ᱟᱢᱨᱮᱱ ᱟᱭᱳᱣᱟᱜ ᱪᱮᱦᱨᱟ ᱧᱮᱞ ᱠᱟᱛᱮ, ᱢᱮᱫ ᱧᱮᱞ ᱠᱟᱛᱮ, ᱩᱱᱤᱭᱟᱜ ᱢᱮᱫ ᱫᱟᱜ ᱧᱮᱞ ᱠᱟᱛᱮ ᱱᱚᱣᱟ ᱫᱚᱢ ᱵᱷᱳᱴ ᱦᱩᱭᱩᱜ ᱛᱟᱵᱚᱱᱟ, ᱞᱟᱦᱟ ᱦᱩᱭᱩᱜ ᱛᱟᱵᱚᱱᱟ᱾ ᱡᱤᱥ ᱫᱤᱱ ᱚᱱᱟ ᱧᱮᱞ ᱠᱟᱛᱮ ᱵᱚᱱ ᱞᱟᱦᱟᱭᱮᱱᱟ, ᱡᱤᱥ ᱫᱤᱱ ᱱᱚᱣᱟ ᱧᱮᱞ ᱠᱟᱛᱮ ᱵᱚᱱ ᱞᱟᱦᱟᱜᱼᱟ, ᱟᱨ ᱡᱤᱥ ᱫᱤᱱ ᱱᱚᱣᱟ ᱯᱚᱭᱥᱟ ᱴᱟᱠᱟ ᱵᱟᱝ ᱠᱟᱛᱮ ᱱᱚᱝᱠᱟᱱ ᱠᱚᱲᱟ ᱵᱚᱱ ᱛᱤᱸᱜᱩ ᱠᱚᱣᱟ, ᱱᱚᱝᱠᱟᱱ ᱵᱟᱵᱟ ᱦᱚᱲ ᱵᱚᱱ ᱛᱤᱸᱜᱩ ᱠᱚᱣᱟ, ᱱᱚᱝᱠᱟᱱ ᱜᱚᱜᱚ ᱦᱚᱲ, ᱵᱟᱹᱧ ᱢᱮᱱᱫᱟ ᱚᱠᱚᱭ ᱜᱮ, ᱱᱚᱣᱟ ᱫᱚ ᱟᱵᱚ ᱵᱚᱱ ᱡᱩᱢᱤᱫᱚᱜ ᱢᱟ ᱟᱨ ᱟᱵᱚ ᱵᱚᱱ ᱨᱚᱲ ᱢᱟ ᱡᱮ ᱟᱵᱚ ᱞᱟᱹᱜᱤᱫ ᱚᱠᱚᱭ ᱨᱚᱲ ᱫᱟᱲᱮᱭᱟᱜᱼᱟ, ᱟᱵᱚ ᱞᱟᱹᱜᱤᱫ ᱚᱠᱚᱭ ᱛᱤᱸᱜᱩ ᱫᱟᱲᱮᱭᱟᱜᱼᱟ, ᱟᱵᱚ ᱞᱟᱹᱜᱤᱫ ᱚᱠᱚᱭ ᱠᱟᱹᱢᱤ ᱫᱟᱲᱮᱭᱟᱜᱼᱟ, ᱩᱱᱤ ᱵᱚᱱ ᱞᱟᱦᱟᱭᱮᱭᱟ ᱟᱨ ᱩᱱᱤ ᱵᱚᱱ ᱛᱤᱸᱜᱩᱭᱮᱭᱟ᱾ ᱡᱟᱦᱟᱸ ᱫᱚ ᱪᱮᱛᱟᱱ ᱨᱮ ᱟᱵᱚᱣᱟᱜ ᱨᱮᱸᱜᱮᱡ ᱛᱮᱛᱟᱝ ᱮ ᱫᱚᱦᱚ ᱫᱟᱲᱮᱭᱟᱜ ᱢᱟ, ᱡᱟᱦᱟᱸ ᱫᱚ ᱪᱮᱛᱟᱱ ᱨᱮ ᱟᱵᱚᱣᱟᱜ ᱨᱮᱸᱜᱮᱡ ᱛᱮᱛᱟᱝ ᱮ ᱞᱟᱹᱭ ᱫᱟᱲᱮᱭᱟᱜ ᱢᱟ, ᱟᱵᱚ ᱞᱟᱹᱜᱤᱫ ᱠᱟᱹᱢᱤ ᱚᱨ ᱯᱷᱮᱰ ᱫᱟᱲᱮᱭᱟᱜ ᱢᱟ ᱪᱮᱛᱟᱱ ᱠᱷᱚᱱ᱾ ᱥᱮ ᱪᱮᱫ?